ᱵᱚᱭᱦᱟ, ᱱᱚᱣᱟ ᱥᱚᱝᱥᱟᱨ ᱨᱮ ᱥᱮᱫᱟᱭ ᱫᱚ ᱵᱟᱝᱢᱟ ᱱᱟᱹᱭᱦᱟᱹᱨ ᱛᱮ ᱪᱟᱞᱟᱜ ᱫᱚ ᱟᱹᱰᱤ ᱞᱟᱡᱟ ᱯᱟᱲᱟ ᱠᱚ ᱟᱹᱭᱠᱟᱹᱣᱮᱫ ᱠᱟᱱ ᱛᱟᱦᱮᱱᱟ, ᱪᱮᱫᱟᱜ ᱥᱮ ᱮᱱᱛᱮ ᱠᱟᱡᱟᱠ ᱮ ᱫᱟᱞ ᱠᱮᱫᱮᱭᱟ ᱦᱟᱱᱦᱟᱨ ᱛᱮ᱾ ᱟᱫᱚ ᱵᱚᱭᱦᱟ, ᱛᱟᱭᱚᱢ ᱛᱮᱫᱚ ᱪᱮᱫ ᱮ ᱢᱮᱱᱟ, ᱟᱹᱰᱤ ᱞᱟᱡᱟ ᱯᱟᱲᱟᱭ ᱟᱹᱭᱠᱟᱹᱣ ᱮᱫᱟ, ᱦᱟᱱᱦᱟᱨ ᱛᱮᱫ ᱥᱟᱞᱟᱜ ᱢᱟᱭ ᱠᱟᱸᱰ ᱠᱮᱫ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱥᱚᱝᱥᱟᱨ ᱨᱮ ᱥᱮᱫᱟᱭ ᱫᱚ ᱵᱟᱝᱢᱟ ᱱᱟᱹᱭᱦᱟᱹᱨ ᱛᱮ ᱪᱟᱞᱟᱜ ᱫᱚ ᱟᱹᱰᱤ ᱞᱟᱡᱟ ᱯᱟᱲᱟ ᱠᱚ ᱟᱹᱭᱠᱟᱹᱣᱮᱫ ᱠᱟᱱ ᱛᱟᱦᱮᱱᱟ, ᱢᱟᱱᱮ ᱚᱠᱚᱭ ᱦᱚᱸ ᱵᱮᱞᱟ ᱨᱮᱫᱚ ᱵᱟᱠᱚ ᱪᱟᱞᱟᱜ ᱠᱟᱱ ᱛᱟᱦᱮᱱᱟ, ᱵᱮᱞᱟᱭ ᱦᱟᱹᱥᱩᱨᱚᱜ ᱠᱟᱱ ᱛᱟᱦᱮᱱᱟ, ᱤᱥᱠᱮ ᱵᱟᱫ ᱜᱮ ᱱᱟᱹᱭᱦᱟᱹᱨ ᱛᱮᱫᱚ ᱠᱚ ᱪᱟᱞᱟᱜ ᱠᱟᱱ ᱛᱟᱦᱮᱱᱟ᱾ ᱟᱫᱚ ᱵᱚᱭᱦᱟ, ᱚᱱᱠᱟ ᱜᱮ ᱢᱤᱫᱴᱮᱡ ᱠᱚᱲᱟ ᱱᱟᱣᱟ ᱱᱟᱣᱟ ᱠᱚ ᱵᱟᱯᱞᱟ ᱠᱮᱫᱮᱭᱟ᱾ ᱟᱫᱚ ᱵᱚᱭᱦᱟ, ᱩᱱᱤ ᱠᱚᱲᱟ ᱫᱚ ᱨᱟᱹᱛ ᱠᱟᱬᱟ ᱜᱮ ᱛᱟᱦᱮᱸ ᱠᱟᱱᱟ, ᱢᱟᱱᱮ ᱧᱤᱫᱟᱹ ᱫᱚ ᱵᱟᱭ ᱧᱮᱧᱮᱞ ᱠᱟᱱ ᱛᱟᱦᱮᱱᱟ, ᱩᱱᱤ ᱫᱚ ᱥᱤᱧ ᱢᱟᱨᱥᱟᱞ ᱵᱷᱳᱨ ᱜᱮ ᱧᱮᱧᱮᱞ ᱠᱟᱱ ᱛᱟᱦᱮᱱᱟ, ᱧᱤᱫᱟᱹ ᱫᱚ ᱵᱟᱭ ᱧᱮᱧᱮᱞ ᱠᱟᱱ ᱛᱟᱦᱮᱱᱟ᱾ ᱟᱫᱚ ᱵᱚᱭᱦᱟ, ᱢᱤᱫ ᱫᱤᱱ ᱱᱟᱹᱭᱦᱟᱹᱨ ᱛᱮ ᱪᱟᱞᱟᱜ ᱞᱟᱹᱜᱤᱫ, ᱟᱫᱚ ᱵᱚᱭᱦᱟ ᱪᱤᱠᱟᱭ ᱪᱟᱞᱟᱜᱼᱟ, ᱧᱤᱫᱟᱹ ᱢᱟ ᱵᱟᱭ ᱧᱮᱧᱮᱞ ᱟᱨ ᱥᱤᱧ ᱢᱟᱨᱥᱟᱞ ᱪᱟᱞᱟᱜ ᱢᱟ ᱞᱟᱡᱟ ᱯᱟᱲᱟ ᱜᱮ ᱟᱹᱭᱠᱟᱹᱣᱮᱫ ᱠᱟᱱ᱾ ᱟᱫᱚ ᱵᱚᱭᱦᱟ, ᱩᱱᱤ ᱠᱚᱲᱟᱭ ᱜᱚᱴᱟ ᱠᱮᱫᱟ, ᱥᱤᱧ ᱢᱟᱨᱥᱟᱞ ᱨᱤᱧ ᱪᱟᱞᱟᱣ ᱛᱤᱭᱟᱹᱜᱟ ᱟᱨ ᱠᱩᱞᱦᱤ ᱢᱩᱪᱟᱹᱫ ᱨᱤᱧ ᱫᱩᱲᱩᱵ ᱟᱹᱭᱩᱵ ᱠᱮᱫ ᱜᱮ ᱟᱨ ᱟᱹᱭᱩᱵ ᱟᱹᱭᱩᱵ ᱫᱚ ᱦᱟᱸᱜ ᱚᱲᱟᱜ ᱛᱤᱧ ᱪᱟᱞᱟᱣᱮᱱ ᱜᱮ᱾ ᱛᱚᱵᱮ ᱵᱚᱭᱦᱟ, ᱩᱱᱤ ᱠᱚᱲᱟ ᱫᱚ ᱥᱤᱧ ᱢᱟᱨᱥᱟᱞ ᱨᱮ ᱠᱩᱞᱦᱤ ᱢᱩᱪᱟᱹᱫ ᱮ ᱪᱟᱞᱟᱣ ᱛᱤᱭᱟᱹᱜ ᱠᱮᱫᱟ ᱟᱨ ᱠᱩᱞᱦᱤ ᱢᱩᱪᱟᱹᱫ ᱨᱮ ᱢᱤᱫᱴᱮᱡ ᱡᱚᱸᱰᱨᱟ ᱵᱟᱲᱜᱮ ᱛᱟᱦᱮᱸ ᱠᱟᱱᱟ, ᱚᱸᱰᱮ ᱪᱟᱞᱟᱣ ᱠᱟᱛᱮ ᱮ ᱫᱩᱲᱩᱵ ᱮᱱᱟ᱾ ᱟᱫᱚ ᱵᱚᱭᱦᱟ, ᱫᱩᱲᱩᱵ ᱫᱩᱲᱩᱵ ᱛᱮ ᱫᱩᱲᱩᱵ ᱟᱹᱭᱩᱵ ᱠᱮᱫᱟ᱾ ᱛᱚᱵᱮ ᱵᱚᱭᱦᱟ, ᱟᱹᱭᱩᱵ ᱮᱱ ᱠᱷᱟᱡ ᱢᱟ ᱜᱚᱴᱟ ᱜᱮ ᱧᱩᱛ ᱜᱮ ᱧᱮᱞᱮᱫ ᱠᱟᱱ, ᱚᱠᱟ ᱥᱮᱫ ᱮ ᱪᱟᱞᱟᱜᱼᱟ, ᱦᱚᱨ ᱜᱮ ᱵᱟᱭ ᱧᱮᱞ ᱧᱟᱢᱮᱫ ᱠᱟᱱ᱾ ᱟᱫᱚ ᱵᱚᱭᱦᱟ, ᱜᱚᱴᱟ ᱜᱮ ᱧᱩᱛ ᱮ ᱧᱮᱞᱮᱫ ᱠᱷᱟᱡ ᱟᱹᱰᱤ ᱢᱩᱥᱠᱤᱞ ᱨᱮ ᱯᱟᱲᱟᱣ ᱮᱱᱟ, ᱪᱤᱠᱟᱭ ᱪᱟᱞᱟᱜᱼᱟ ᱱᱟᱹᱭᱦᱟᱹᱨ ᱛᱮ, ᱢᱟᱱᱮ ᱦᱩᱫᱤᱥ ᱦᱩᱫᱤᱥ ᱛᱮ ᱞᱟᱸᱜᱟᱭᱮᱱᱟ᱾ ᱟᱫᱚ ᱵᱚᱭᱦᱟ, ᱥᱚᱝᱡᱳᱜᱽ ᱧᱮᱞ ᱢᱮ, ᱩᱱ ᱥᱚᱢᱚᱭ ᱜᱮ ᱢᱤᱫᱴᱮᱡ ᱜᱟᱹᱭ ᱫᱚ ᱚᱱᱟ ᱡᱚᱸᱰᱨᱟ ᱵᱟᱲᱜᱮ ᱛᱮᱭ ᱦᱮᱡ ᱮᱱᱟ ᱟᱨ ᱩᱱᱤᱭᱟᱜ ᱦᱚᱴᱚᱜ ᱨᱮᱫᱚ ᱢᱤᱫᱴᱮᱡ ᱜᱷᱟᱱᱴᱤ ᱛᱟᱦᱮᱸ ᱠᱟᱱᱟ᱾ ᱟᱫᱚ ᱵᱚᱭᱦᱟ, ᱩᱱᱤ ᱠᱚᱲᱟ ᱜᱷᱟᱱᱴᱤ ᱟᱸᱡᱚᱢ ᱠᱮᱫ ᱠᱷᱟᱡ ᱩᱱᱤ ᱠᱚᱲᱟ ᱢᱚᱱᱮ ᱢᱚᱱᱮ ᱛᱮᱭ ᱜᱩᱱᱟᱹᱱᱚᱜ ᱠᱟᱱᱟ, ᱱᱩᱭ ᱜᱟᱹᱭᱟᱜ ᱪᱟᱹᱲᱵᱤ ᱨᱤᱧ ᱥᱟᱵᱚᱜᱼᱟ ᱟᱨ ᱡᱟᱦᱟᱸᱭ ᱨᱮᱱ ᱠᱟᱱ ᱜᱮ ᱟᱲᱟᱜ ᱜᱮ ᱵᱟᱹᱧ ᱟᱲᱟᱜᱚᱜᱼᱟ, ᱡᱟᱦᱟᱸᱭ ᱨᱮᱱ ᱠᱟᱱ ᱜᱮ ᱚᱸᱰᱮ ᱢᱟ ᱦᱟᱸᱜ ᱤᱫᱤᱭᱤᱧ ᱜᱮ ᱟᱨ ᱚᱸᱰᱮ ᱠᱷᱚᱡ ᱠᱚ ᱤᱫᱤ ᱦᱚᱴᱚ ᱠᱟᱹᱫᱤᱧ ᱜᱮ ᱦᱟᱸᱜ᱾ ᱟᱫᱚ ᱵᱚᱭᱦᱟ, ᱩᱱᱤ ᱠᱚᱲᱟ ᱫᱚ ᱵᱟᱹᱭ ᱵᱟᱹᱭ ᱛᱮ ᱪᱟᱞᱟᱣ ᱮᱱᱟ ᱟᱨ ᱜᱟᱹᱭᱟᱜ ᱪᱟᱹᱲᱵᱤ ᱨᱮᱭ ᱥᱟᱵ ᱮᱱᱟ᱾ ᱟᱫᱚ ᱵᱚᱭᱦᱟᱭ ᱥᱟᱵ ᱮᱱ ᱠᱷᱟᱡ ᱩᱱᱤ ᱜᱟᱹᱭ ᱫᱚ ᱠᱟᱡᱟᱠ ᱮ ᱵᱚᱛᱚᱨ ᱮᱱᱟ, ᱢᱮᱱᱫᱟᱭ, "ᱪᱤᱞᱤ ᱥᱟᱵ ᱠᱤᱫᱤᱧᱟ?" ᱛᱚᱵᱮ ᱵᱚᱭᱦᱟ, ᱩᱱᱤ ᱜᱟᱹᱭ ᱫᱚ ᱠᱟᱡᱟᱠ ᱫᱟᱹᱫᱟᱹᱲ ᱮ ᱞᱟᱜᱟᱣ ᱮᱱᱟ᱾ ᱟᱫᱚ ᱵᱚᱭᱦᱟ, ᱩᱱᱤ ᱠᱚᱲᱟ ᱦᱚᱸ ᱮᱠᱟᱞᱮ ᱥᱟᱵ ᱩᱨᱤᱡ ᱮᱱᱟ᱾ ᱩᱱᱤ ᱠᱚᱲᱟ ᱦᱚᱸᱭ ᱢᱮᱱᱫᱟ, "ᱡᱩᱫᱤ ᱡᱟᱦᱟᱸ ᱞᱮᱠᱟᱧ ᱟᱲᱟᱜ ᱮᱱᱟ, ᱛᱚᱵᱮ ᱠᱷᱟᱱ ᱱᱚᱛᱮ ᱠᱷᱚᱡ ᱤᱧ ᱵᱟᱹᱧ ᱪᱟᱞᱟᱣ ᱫᱟᱲᱮᱭᱟᱜᱼᱟ ᱱᱟᱹᱭᱦᱟᱹᱨ ᱛᱮ, ᱪᱮᱫᱟᱜ ᱥᱮ ᱮᱱᱛᱮᱫ ᱧᱤᱫᱟᱹ ᱢᱟ ᱵᱟᱭ ᱧᱮᱧᱮᱞ᱾" ᱟᱫᱚ ᱵᱚᱭᱦᱟ, ᱩᱱᱤ ᱠᱚᱲᱟ ᱦᱚᱸ ᱮᱠᱟᱞ ᱠᱟᱡᱟᱠ ᱮ ᱥᱟᱵ ᱩᱨᱤᱡ ᱮᱱᱟ ᱟᱨ ᱩᱱᱤ ᱜᱟᱹᱭ ᱦᱚᱸ ᱠᱟᱡᱟᱠ ᱮ ᱫᱟᱹᱫᱟᱹᱲ ᱠᱟᱱᱟ᱾ ᱵᱚᱭᱦᱟ, ᱛᱚᱵᱮ ᱠᱷᱟᱱ ᱩᱱᱤ ᱠᱚᱲᱟ ᱫᱚ ᱮᱠᱟᱞᱮ ᱚᱨ ᱯᱩᱴᱩᱨ ᱪᱟᱵᱟ ᱠᱮᱫᱮᱭᱟ᱾ ᱥᱤᱫᱷᱟᱹ ᱩᱱᱤ ᱜᱟᱹᱭ ᱫᱚ ᱚᱲᱟᱜ ᱛᱮᱭ ᱫᱟᱹᱲ ᱟᱹᱜᱩ ᱠᱮᱫᱟ ᱟᱨ ᱩᱱᱤ ᱜᱟᱹᱭ ᱫᱚ ᱟᱭᱟᱜ ᱱᱟᱹᱭᱦᱟᱹᱨ ᱨᱮᱱ ᱜᱮᱭ ᱛᱟᱦᱮᱸ ᱠᱟᱱᱟ᱾ ᱟᱫᱚ ᱵᱚᱭᱦᱟ, ᱥᱤᱫᱷᱟᱹ ᱚᱲᱟᱜ ᱛᱮᱭ ᱫᱟᱹᱲ ᱟᱹᱜᱩ ᱠᱮᱫ ᱠᱷᱟᱡ ᱚᱲᱟᱜ ᱨᱮᱱ ᱠᱚ ᱢᱮᱱᱫᱟ, "ᱜᱟᱹᱭ ᱫᱚ ᱚᱠᱚᱭ ᱞᱟᱜᱟ ᱟᱹᱜᱩ ᱠᱮᱫᱮ ᱛᱟᱵᱚᱱᱟ? ᱪᱚᱞᱚ ᱥᱮᱵᱚᱱ ᱧᱮᱞ ᱞᱟᱭ ᱜᱮ᱾" ᱟᱫᱚ ᱵᱚᱭᱦᱟ, ᱜᱚᱲᱟ ᱫᱩᱣᱟᱹᱨ ᱴᱷᱮᱡ ᱠᱚ ᱦᱮᱡ ᱮᱱ, ᱚᱸᱰᱮ ᱢᱟ ᱡᱟᱶᱟᱭ ᱠᱚᱲᱟᱭ ᱛᱤᱸᱜᱩ ᱟᱠᱟᱱᱟ᱾ ᱟᱫᱚ ᱵᱚᱭᱦᱟ, ᱦᱟᱱᱦᱟᱨ ᱛᱮ ᱢᱮᱛᱟᱭ ᱠᱟᱱᱟ, "ᱡᱟᱶᱟᱭ, ᱱᱩᱱᱟᱹᱜ ᱧᱤᱫᱟᱹ ᱫᱚ ᱚᱠᱟ ᱠᱷᱚᱡ ᱵᱮᱱ ᱦᱤᱡᱩᱜ ᱠᱟᱱᱟ?" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱱᱫᱟ, "ᱚᱠᱟ ᱠᱷᱚᱡ ᱞᱤᱧ ᱦᱤᱡᱩᱜᱼᱟ? ᱜᱟᱹᱭ ᱱᱚᱜᱼᱚ ᱱᱚᱝᱠᱟ ᱯᱮ ᱟᱲᱟᱜ ᱠᱟᱠᱚ ᱠᱟᱱᱟ, ᱦᱚᱲᱟᱜ ᱛᱤᱱᱟᱹᱜ ᱠᱚ ᱡᱚᱢ ᱠᱮᱫᱟ, ᱜᱚᱴᱟᱭ ᱚᱨ ᱯᱩᱴᱩᱨ ᱪᱟᱵᱟ ᱠᱮᱫ ᱞᱤᱧᱟ, ᱢᱟ ᱧᱮᱞ ᱞᱤᱧ ᱵᱮᱱ᱾" ᱟᱫᱚ ᱵᱚᱭᱦᱟ, ᱩᱱ ᱥᱚᱢᱚᱭ ᱦᱟᱱᱦᱟᱨ ᱛᱮ ᱢᱮᱛᱟᱭ ᱠᱟᱱᱟ, "ᱴᱷᱤᱠ ᱜᱮᱭᱟ ᱡᱟᱶᱟᱭ, ᱪᱚᱞᱚ ᱟᱪᱪᱷᱟ ᱫᱩᱲᱩᱵ ᱞᱮᱱ ᱵᱮᱱ᱾" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱱᱫᱟ, "ᱵᱟᱝ, ᱟᱹᱞᱤᱧ ᱫᱚ ᱵᱟᱹᱞᱤᱧ ᱫᱩᱲᱩᱵᱼᱟ᱾" ᱟᱨ ᱦᱟᱱᱦᱟᱨ ᱛᱮ ᱢᱮᱛᱟᱭ ᱠᱟᱱᱟ, "ᱪᱚᱞᱚ ᱫᱩᱲᱩᱵ ᱞᱮᱱ ᱵᱮᱱ᱾" ᱟᱨ ᱩᱱᱤ ᱠᱚᱲᱟᱭ ᱢᱮᱱᱫᱟ, "ᱵᱟᱝ, ᱟᱹᱞᱤᱧ ᱫᱚ ᱵᱟᱹᱞᱤᱧ ᱫᱩᱲᱩᱵᱼᱟ᱾" ᱪᱮᱫᱟᱜ ᱥᱮ ᱮᱱᱛᱮ ᱩᱱᱤ ᱠᱚᱲᱟ ᱫᱚ ᱜᱚᱴᱟ ᱜᱮ ᱧᱩᱛ ᱜᱮᱭ ᱧᱮᱞ ᱮᱫᱟ, ᱚᱠᱟ ᱴᱷᱮᱡ ᱮ ᱫᱩᱲᱩᱵᱼᱟ, ᱛᱚᱵᱮ ᱵᱚᱭᱦᱟ, ᱦᱟᱱᱦᱟᱨ ᱛᱮᱫ ᱫᱚ ᱛᱤ ᱥᱟᱵ ᱠᱮᱫᱮᱭᱟ ᱟᱨ ᱯᱟᱨᱠᱚᱢ ᱨᱮ ᱟᱹᱜᱩ ᱠᱮᱫᱮᱭᱟ ᱟᱨ ᱚᱸᱰᱮᱭ ᱫᱩᱲᱩᱵ ᱠᱮᱫᱮᱭᱟ ᱟᱨ ᱫᱩᱲᱩᱵ ᱠᱟᱛᱮ ᱫᱟᱜ ᱠᱚᱭ ᱛᱟᱝ ᱟᱫᱮᱭᱟ ᱟᱨ ᱵᱩᱜᱤ ᱡᱩᱫᱟᱹᱭ ᱠᱩᱞᱤ ᱵᱟᱲᱟ ᱠᱮᱫᱮᱭᱟ᱾ ᱟᱫᱚ ᱵᱚᱭᱦᱟ, ᱵᱩᱜᱤ ᱡᱩᱫᱟᱹ ᱠᱩᱞᱤ ᱵᱟᱲᱟ ᱠᱟᱛᱮ ᱢᱤᱫ ᱜᱷᱟᱹᱲᱤ ᱵᱟᱫ ᱠᱷᱟᱡ ᱜᱮ ᱠᱤᱫᱩᱜ ᱫᱟᱠᱟ ᱤᱥᱤᱱ ᱮᱱᱟ᱾ ᱟᱫᱚ ᱵᱚᱭᱦᱟ, ᱠᱤᱫᱩᱜ ᱫᱟᱠᱟ ᱤᱥᱤᱱ ᱮᱱ ᱠᱷᱟᱡ ᱫᱟᱜ ᱠᱚ ᱛᱟᱝ ᱟᱫᱮᱭᱟ ᱟᱨᱦᱚᱸ᱾ ᱟᱫᱚ ᱠᱚ ᱢᱮᱛᱟᱭ ᱠᱟᱱᱟ, "ᱢᱟ ᱛᱚᱵᱮ ᱡᱟᱶᱟᱭ, ᱟᱹᱨᱩᱵᱚᱜ ᱵᱮᱱ ᱫᱟᱠᱟ ᱡᱚᱢ ᱞᱟᱹᱜᱤᱫ᱾" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱱᱫᱟ, "ᱵᱟᱝ, ᱟᱹᱞᱤᱧ ᱫᱚ ᱵᱟᱹᱞᱤᱧ ᱡᱚᱢᱟ᱾" ᱟᱫᱚ ᱵᱚᱭᱦᱟ, ᱩᱱ ᱥᱚᱢᱚᱭ ᱠᱚ ᱢᱮᱛᱟᱭ ᱠᱟᱱᱟ, "ᱵᱟᱝ, ᱡᱚᱢ ᱛᱮᱜᱮ ᱦᱩᱭᱩᱜᱼᱟ᱾" ᱟᱨ ᱩᱱᱤ ᱠᱚᱲᱟᱭ ᱢᱮᱱᱫᱟ, "ᱵᱟᱝ, ᱤᱧ ᱫᱚ ᱵᱟᱹᱧ ᱡᱚᱢᱟ, ᱪᱮᱫᱟᱜ ᱥᱮ ᱮᱱᱛᱮ ᱵᱟᱭ ᱧᱮᱧᱮᱞ ᱠᱟᱱᱟ ᱚᱠᱟ ᱥᱮᱫ ᱮ ᱪᱟᱞᱟᱜᱼᱟ, ᱚᱠᱟ ᱥᱮᱫ ᱨᱮ ᱟᱹᱨᱩᱵᱚᱜᱼᱟ᱾" ᱚᱱᱟᱛᱮ ᱩᱱᱤ ᱠᱚᱲᱟᱭ ᱢᱮᱱᱫᱟ, "ᱵᱟᱝ, ᱤᱧ ᱫᱚ ᱵᱟᱹᱧ ᱡᱚᱢᱟ᱾" ᱟᱨ ᱠᱚ ᱢᱮᱛᱟᱭ ᱠᱟᱱᱟ, "ᱵᱟᱝ, ᱡᱚᱢ ᱛᱮᱜᱮ ᱦᱩᱭᱩᱜᱼᱟ᱾" ᱟᱫᱚ ᱵᱚᱭᱦᱟ, ᱱᱚᱝᱠᱟᱭ ᱢᱮᱱᱮᱫ ᱠᱷᱟᱡ ᱫᱚ ᱤᱨᱤᱞ ᱛᱮᱫ ᱠᱩᱲᱤ ᱫᱚᱭ ᱦᱮᱡ ᱮᱱ ᱛᱟᱭᱟ ᱟᱨ ᱞᱚᱴᱟ ᱫᱟᱜ ᱮ ᱥᱟᱵ ᱠᱮᱫᱟ ᱟᱨ ᱛᱤᱨᱮᱭ ᱥᱟᱵ ᱠᱮᱫᱮᱭᱟ ᱟᱨ ᱮ ᱚᱨ ᱤᱫᱤ ᱠᱮᱫᱮᱭᱟ ᱵᱟᱲᱜᱮ ᱥᱮᱫ᱾ ᱟᱨ ᱚᱱᱛᱮ ᱨᱮᱭ ᱟᱹᱨᱩᱵ ᱦᱚᱪᱚ ᱠᱮᱫᱮᱭᱟ, ᱟᱨᱦᱚᱸᱭ ᱚᱨ ᱟᱹᱜᱩ ᱠᱮᱫᱮᱭᱟ ᱚᱲᱟᱜ ᱛᱮ ᱟᱨ ᱜᱟᱸᱰᱳ ᱨᱮᱭ ᱫᱩᱲᱩᱵ ᱠᱮᱫᱮᱭᱟ ᱟᱨ ᱫᱟᱠᱟᱭ ᱟᱹᱜᱩ ᱟᱫᱮᱭᱟ᱾ ᱟᱫᱚ ᱵᱚᱭᱦᱟ, ᱫᱟᱠᱟ ᱠᱚ ᱟᱹᱜᱩ ᱟᱫᱮ ᱠᱷᱟᱡ ᱫᱚ ᱩᱱᱤ ᱠᱚᱲᱟ ᱫᱚ ᱡᱚᱡᱚᱢᱮ ᱞᱟᱜᱟᱣ ᱮᱱᱟ᱾ ᱟᱫᱚ ᱵᱚᱭᱦᱟ, ᱡᱚᱢ ᱫᱟᱭ, ᱡᱚᱢ ᱫᱟᱭ ᱟᱨ ᱢᱤᱫᱴᱮᱡ ᱯᱩᱥᱤ ᱫᱚ ᱛᱤ ᱨᱮᱪᱚᱭ ᱦᱮᱡ ᱟᱠᱟᱱᱟ ᱟᱨ ᱩᱱᱤᱭᱟᱜ ᱛᱷᱟᱹᱨᱤ ᱨᱮᱜᱮ ᱡᱚᱡᱚᱢᱮ ᱞᱟᱜᱟᱣ ᱟᱠᱟᱱᱟ᱾ ᱟᱫᱚ ᱵᱚᱭᱦᱟ, ᱢᱤᱫ ᱜᱷᱟᱹᱲᱤ ᱵᱟᱫ ᱠᱷᱟᱡ ᱜᱮ ᱦᱟᱱᱦᱟᱨ ᱛᱮᱫ ᱦᱮᱡ ᱮᱱ ᱛᱟᱭᱟ᱾ ᱟᱫᱚᱭ ᱢᱮᱛᱟᱭ ᱠᱟᱱᱟ, "ᱦᱮᱸᱫᱟ ᱡᱟᱶᱟᱭ, ᱟᱵᱮᱱ ᱦᱚᱸᱵᱮᱱ ᱡᱚᱢ ᱫᱟ ᱟᱨ ᱯᱩᱥᱤ ᱦᱚᱸᱭ ᱡᱚᱢᱮᱫ ᱠᱟᱱ ᱛᱟᱵᱮᱱ, ᱵᱟᱵᱮᱱ ᱧᱮᱞ ᱧᱟᱢᱮ ᱠᱟᱱᱟ ᱥᱮ ᱪᱮᱫ?" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱱᱫᱟ, "ᱟᱞᱮ ᱫᱚ ᱟᱯᱮ ᱞᱮᱠᱟᱱ ᱦᱚᱲ ᱫᱚᱞᱮ ᱵᱟᱝ ᱠᱟᱱᱟ, ᱟᱞᱮ ᱫᱚ ᱥᱟᱱᱟᱢ ᱦᱚᱲ ᱞᱮ ᱮᱢᱟ ᱠᱚᱣᱟ, ᱜᱟᱹᱭ, ᱰᱟᱝᱨᱟ, ᱢᱤᱦᱩ, ᱢᱮᱨᱚᱢ, ᱥᱮᱛᱟ, ᱯᱩᱥᱤ, ᱡᱟᱦᱟᱱᱤᱡ ᱠᱟᱱ ᱜᱮ, ᱥᱟᱱᱟᱢ ᱟᱞᱮ ᱫᱚ ᱢᱤᱫ ᱛᱮᱜᱮ ᱞᱮ ᱡᱚᱢᱟ᱾" ᱛᱚᱵᱮ ᱵᱚᱭᱦᱟ, ᱱᱚᱝᱠᱟᱭ ᱢᱮᱱ ᱠᱮᱫ ᱠᱷᱟᱡ ᱫᱚ ᱦᱟᱱᱦᱟᱨ ᱛᱮᱫ ᱪᱮᱫ ᱦᱚᱸ ᱵᱟᱭ ᱢᱮᱱ ᱞᱮᱫᱟ᱾ ᱟᱫᱚ ᱵᱚᱭᱦᱟ, ᱢᱤᱫ ᱜᱷᱟᱹᱲᱤ ᱵᱟᱫ ᱩᱱᱤ ᱦᱟᱱᱦᱟᱨ ᱛᱮᱫ ᱫᱚ ᱟᱨᱦᱚᱸ ᱩᱱᱤ ᱡᱟᱶᱟᱭ ᱠᱚᱲᱟ ᱴᱷᱮᱡ ᱫᱟᱜ ᱮ ᱤᱫᱤ ᱠᱟᱜᱼᱟ ᱟᱨ ᱵᱟᱹᱴᱤ ᱦᱚᱯᱚᱱ ᱨᱮᱭ ᱫᱩᱞᱟᱭ ᱠᱟᱱᱟ᱾ ᱟᱫᱚ ᱵᱚᱭᱦᱟ, ᱩᱱ ᱥᱚᱢᱚᱭ ᱞᱟᱛᱷᱟᱜ ᱞᱟᱛᱷᱟᱜ ᱥᱟᱰᱮ ᱠᱟᱱᱟ᱾ ᱟᱫᱚ ᱵᱚᱭᱦᱟ, ᱩᱱ ᱥᱚᱢᱚᱭ ᱩᱱᱤ ᱠᱚᱲᱟ ᱢᱚᱱᱮ ᱢᱚᱱᱮ ᱛᱮᱭ ᱜᱩᱱᱟᱹᱱᱚᱜ ᱠᱟᱱᱟ, "ᱥᱟᱞᱟ ᱟᱨᱦᱚᱸ ᱯᱩᱥᱤ ᱦᱮᱡ ᱠᱟᱱᱟ ᱥᱮ ᱪᱮᱫ? ᱟᱨᱦᱚᱸᱭ ᱡᱚᱢᱮᱫ ᱠᱟᱱ ᱛᱤᱧᱟᱹ ᱥᱮ ᱪᱮᱫ?" ᱛᱚᱵᱮ ᱵᱚᱭᱦᱟ, ᱩᱱᱤ ᱠᱚᱲᱟ ᱫᱚᱭ ᱦᱟᱛᱣᱟ ᱠᱮᱫᱟ, ᱦᱟᱱᱦᱟᱨ ᱛᱮᱫ ᱮ ᱥᱟᱵ ᱧᱟᱢ ᱠᱮᱫᱮᱭᱟ᱾ ᱟᱫᱚ ᱵᱚᱭᱦᱟ, ᱦᱟᱱᱦᱟᱨ ᱛᱮᱫ ᱮ ᱥᱟᱵ ᱧᱟᱢ ᱠᱮᱫᱮ ᱠᱷᱟᱡ ᱠᱟᱡᱟᱠ ᱫᱟᱫᱟᱞᱮ ᱞᱟᱜᱟᱣ ᱮᱱᱟ᱾ ᱟᱫᱚ ᱵᱚᱭᱦᱟᱭ ᱫᱟᱞᱮ ᱠᱟᱱᱟ, ᱩᱱ ᱥᱚᱢᱚᱭ ᱢᱮᱛᱟᱭ ᱠᱟᱱᱟ, "ᱡᱟᱶᱟᱭ, ᱟᱹᱞᱤᱧ ᱠᱟᱱᱟᱞᱤᱧ, ᱟᱹᱞᱤᱧ ᱠᱟᱱᱟᱞᱤᱧ, ᱟᱞᱚᱵᱮᱱ ᱫᱟᱞ ᱞᱤᱧᱟ, ᱪᱮᱫᱟᱜ ᱵᱮᱱ ᱫᱟᱞᱮᱫ ᱞᱤᱧᱟ?" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱱᱫᱟ, "ᱟᱹᱞᱤᱧ ᱫᱚᱞᱤᱧ ᱨᱟᱹᱛ ᱠᱟᱬᱟᱣ ᱠᱟᱱᱟ, ᱧᱤᱫᱟᱹ ᱫᱚ ᱵᱟᱹᱞᱤᱧ ᱧᱮᱧᱮᱞ ᱠᱟᱱᱟ, ᱚᱱᱟ ᱛᱮᱜᱮ ᱛᱚ ᱜᱟᱹᱭᱟᱜ ᱪᱟᱹᱲᱵᱤ ᱨᱮ ᱥᱟᱵ ᱠᱟᱛᱮ ᱞᱤᱧ ᱦᱮᱡ ᱟᱠᱟᱱᱟ᱾" ᱟᱫᱚ ᱵᱚᱭᱦᱟ, ᱛᱟᱭᱚᱢ ᱛᱮᱫᱚ ᱪᱮᱫ ᱮ ᱢᱮᱱᱟ, ᱟᱹᱰᱤ ᱞᱟᱡᱟ ᱯᱟᱲᱟᱭ ᱟᱹᱭᱠᱟᱹᱣ ᱮᱫᱟ᱾ ᱦᱟᱱᱦᱟᱨ ᱛᱮᱫ ᱥᱟᱞᱟᱜ ᱢᱟᱭ ᱠᱟᱸᱰ ᱠᱮᱫ, ᱪᱮᱫᱟᱜ ᱥᱮ ᱛᱮ ᱠᱟᱡᱟᱠ ᱮ ᱫᱟᱞ ᱠᱮᱫᱮᱭᱟ ᱦᱟᱱᱦᱟᱨ ᱛᱮᱫ᱾ ᱟᱫᱚ ᱵᱚᱭᱦᱟ, ᱛᱟᱭᱚᱢ ᱛᱮ ᱩᱱᱤ ᱠᱚᱲᱟ ᱠᱚ ᱵᱩᱡᱽ ᱪᱟᱵᱟ ᱠᱮᱫᱮᱭᱟ ᱡᱮ ᱥᱟᱹᱨᱤᱜᱮ ᱩᱱᱤ ᱫᱚᱭ ᱨᱟᱹᱛ ᱠᱟᱬᱟᱣ ᱠᱟᱱᱟ᱾ ᱟᱫᱚ ᱵᱚᱭᱦᱟ, ᱱᱚᱣᱟ ᱠᱟᱹᱦᱱᱤ ᱟᱵᱚ ᱪᱮᱫ ᱥᱤᱠᱷᱟᱹᱣᱱᱟ ᱮᱢᱟ ᱵᱚᱱ ᱠᱟᱱᱟ? ᱵᱚᱭᱦᱟ, ᱱᱚᱣᱟ ᱠᱟᱹᱦᱱᱤ ᱫᱚ ᱟᱵᱚ ᱱᱚᱣᱟ ᱥᱤᱠᱷᱟᱹᱣᱱᱟ ᱜᱮ ᱮᱢᱟ ᱵᱚᱱ ᱠᱟᱱᱟ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱴᱟᱜ ᱵᱟᱢ ᱵᱟᱲᱟᱭᱟ ᱵᱚᱭᱦᱟ, ᱛᱚᱵᱮ ᱠᱷᱟᱱ ᱟᱢ ᱛᱤᱥ ᱦᱚᱸ ᱟᱹᱣᱲᱤᱭᱟᱜ ᱛᱮᱫᱚ ᱟᱞᱚᱢ ᱢᱮᱱᱟ ᱡᱮᱧ ᱵᱟᱲᱟᱭ ᱜᱮᱭᱟ, ᱟᱨ ᱵᱟᱝᱠᱷᱟᱱ ᱟᱹᱰᱤ ᱟᱸᱴᱮᱢ ᱞᱟᱡᱟ ᱯᱟᱲᱟᱜᱼᱟ᱾ ᱟᱥᱚᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾